ᱥᱚᱛᱭᱚ ᱨᱟᱢ, ᱥᱚᱛᱭᱚ ᱨᱟᱢ, ᱥᱚᱛᱭᱚ ᱨᱟᱢ᱾ ᱟᱫᱚ ᱚᱱᱟ ᱫᱚᱠᱚ ᱤᱫᱤ ᱩᱛᱟᱹᱨᱟ ᱚᱸᱰᱮ ᱫᱚᱦᱚᱭ ᱫᱚ᱾ ᱚᱠᱚᱭᱟᱜ ᱠᱟᱱᱟ? ᱚᱱᱟ ᱫᱚ ᱚᱠᱚᱭᱟᱜ ᱠᱟᱱᱟ? ᱦᱟᱱᱮ, ᱦᱟᱱᱮ, ᱦᱟᱱᱮ ᱜᱩᱨᱩ ᱟᱲᱮ᱾ ᱦᱟᱱᱮ, ᱦᱟᱱᱮ, ᱮᱢᱟᱭ ᱢᱮ ᱩᱱᱤ᱾ ᱱᱮ, ᱱᱮ, ᱱᱮ᱾ ᱫᱩ ᱟᱹᱜᱩᱭ ᱵᱤᱱ, ᱫᱟᱜ ᱟᱹᱜᱩᱭ ᱵᱤᱱ, ᱵᱟᱦᱟ ᱠᱚ ᱟᱹᱜᱩᱭᱟ᱾ ᱟᱹᱫᱤᱵᱟᱹᱥᱤ ᱠᱚᱫᱚ ᱯᱨᱟᱠᱨᱤᱛᱤᱨ ᱯᱩᱡᱟᱨᱤ ᱠᱟᱱᱟ ᱠᱚ ᱟᱨ ᱚᱱᱟ ᱞᱮᱠᱟᱛᱮ ᱩᱱᱠᱩ ᱠᱚᱫᱚ ᱥᱟᱹᱨᱤ ᱥᱟᱨᱡᱚᱢ ᱫᱟᱨᱮ ᱵᱩᱴᱟᱹ ᱡᱟᱦᱮᱨ ᱜᱟᱲ ᱨᱮᱜᱮ ᱠᱚ ᱵᱚᱸᱜᱟ ᱵᱩᱨᱩᱜᱼᱟ᱾ ᱢᱮᱱᱠᱷᱟᱱ ᱩᱱᱠᱩ ᱟᱹᱫᱤᱵᱟᱹᱥᱤ ᱥᱟᱱᱛᱟᱲ ᱠᱚᱴᱷᱮᱱ ᱜᱮ ᱱᱤᱛᱚᱜ ᱢᱤᱫ ᱵᱷᱮᱜᱟᱨ ᱪᱤᱛᱟᱹᱨ ᱧᱮᱞ ᱧᱟᱢᱚᱜ ᱠᱟᱱᱟ᱾ ᱵᱟᱝᱢᱟ ᱥᱟᱨᱱᱟ ᱫᱷᱚᱨᱚᱢ ᱢᱚᱱᱫᱤᱨ ᱵᱮᱱᱟᱣ ᱠᱟᱛᱮ ᱟᱨ ᱚᱱᱟ ᱥᱟᱨᱱᱟ ᱫᱷᱚᱨᱚᱢ ᱢᱚᱱᱫᱤᱨ ᱨᱮᱜᱮ ᱟᱹᱫᱤᱵᱟᱹᱥᱤ ᱯᱨᱟᱠᱨᱤᱛᱤᱨ ᱯᱩᱡᱟᱨᱤ ᱥᱟᱱᱛᱟᱲ ᱠᱚᱫᱚ ᱠᱚ ᱵᱚᱸᱜᱟ ᱵᱩᱨᱩᱜ ᱠᱟᱱᱟ᱾ ᱟᱨ ᱱᱚᱣᱟ ᱜᱷᱚᱴᱚᱱ ᱨᱮᱱᱟᱜ ᱪᱤᱛᱟᱹᱨ ᱫᱚ ᱧᱮᱞ ᱧᱟᱢ ᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱱᱚᱵᱚᱠᱤᱥᱳᱨᱯᱩᱨ ᱟᱛᱳ ᱨᱮ᱾ ᱵᱟᱝᱢᱟ ᱵᱟᱲᱟᱭ ᱧᱟᱢ ᱟᱠᱟᱱᱟ, ᱩᱫᱽᱞᱟᱹ ᱟᱨ ᱠᱷᱩᱱᱴᱟᱹ ᱦᱤᱡᱩᱜ ᱥᱮᱱᱚᱜ ᱦᱚᱨ ᱨᱮ ᱛᱤᱞᱠᱟᱹ ᱵᱟᱵᱟ ᱪᱚᱠ ᱧᱟᱢᱚᱜᱼᱟ᱾ ᱟᱨ ᱚᱱᱟ ᱛᱤᱞᱠᱟᱹ ᱵᱟᱵᱟ ᱪᱚᱠ ᱠᱷᱚᱱ ᱵᱮᱨ ᱨᱟᱠᱟᱵ ᱥᱮᱫ 1 ᱠᱤᱢᱤ ᱜᱟᱱ ᱪᱟᱞᱟᱣ ᱞᱮᱱᱠᱷᱟᱱ ᱜᱮ ᱥᱟᱨᱱᱟ ᱫᱷᱚᱨᱚᱢ ᱢᱚᱱᱫᱤᱨ ᱥᱮ ᱱᱚᱵᱚᱠᱤᱥᱳᱨᱯᱩᱨ ᱟᱛᱳ ᱧᱟᱢᱚᱜᱼᱟ᱾ ᱟᱨ ᱚᱱᱟ ᱱᱚᱵᱚᱠᱤᱥᱳᱨᱯᱩᱨ ᱟᱛᱳ ᱨᱮᱜᱮ ᱡᱟᱦᱟᱸ ᱥᱟᱨᱱᱟ ᱫᱷᱚᱨᱚᱢ ᱢᱚᱱᱫᱤᱨ ᱠᱚ ᱵᱮᱱᱟᱣ ᱠᱟᱫᱟ, ᱚᱱᱟ ᱥᱟᱨᱱᱟ ᱫᱷᱚᱨᱚᱢ ᱢᱚᱱᱫᱤᱨ ᱨᱮ ᱱᱤᱛᱚᱜ ᱵᱩᱨᱩᱫ ᱵᱩᱨᱩᱫ ᱵᱷᱚᱠᱛᱚ ᱠᱚᱦᱚᱸ ᱠᱚ ᱦᱤᱡᱩᱜ ᱠᱟᱱᱟ ᱟᱨ ᱫᱟᱜ ᱠᱚ ᱫᱩᱞ ᱮᱫᱟ᱾ ᱟᱨ ᱱᱚᱰᱮ ᱢᱤᱫ ᱢᱟᱨᱟᱝ ᱦᱟᱦᱟᱲᱟᱜ ᱨᱮᱱᱟᱜ ᱪᱤᱛᱟᱹᱨ ᱫᱚ ᱧᱮᱞ ᱧᱟᱢ ᱟᱠᱟᱱᱟ, ᱜᱩᱨᱩ ᱜᱚᱢᱠᱮ ᱡᱟᱦᱟᱸ ᱟᱥᱮᱠᱟᱭ ᱛᱮᱭᱟᱨ ᱞᱮᱫᱟ ᱟᱨ ᱚᱱᱟ ᱟᱥᱮᱠᱟ ᱨᱮᱱᱟᱜ ᱪᱤᱨ ᱨᱮ ᱡᱟᱦᱟᱸ ᱥᱤᱢᱵᱚᱞ ᱛᱟᱦᱮᱸ ᱠᱟᱱᱟ, ᱱᱚᱣᱟ ᱥᱤᱢᱵᱚᱞ ᱦᱚᱸ ᱚᱸᱰᱮ ᱠᱚ ᱵᱮᱵᱚᱦᱟᱨ ᱮᱫᱟ᱾ ᱢᱮᱱᱠᱷᱟᱱ ᱚᱱᱟ ᱥᱤᱢᱵᱚᱞ ᱫᱚ ᱟᱨᱟᱜ ᱜᱟᱨ ᱛᱮᱠᱚ ᱜᱟᱨ ᱟᱠᱟᱫᱟ᱾ ᱟᱨ ᱱᱚᱣᱟ ᱥᱟᱨᱱᱟ ᱫᱷᱚᱨᱚᱢ ᱢᱚᱱᱫᱤᱨ ᱫᱚᱭ ᱵᱮᱱᱟᱣ ᱞᱮᱫᱟᱭ ᱜᱩᱱᱥᱟᱹ ᱵᱟᱵᱟ ᱧᱩᱛᱩᱢᱟᱱ ᱢᱤᱫ ᱵᱟᱵᱟ ᱦᱚᱲ᱾ ᱟᱨ ᱚᱸᱰᱮ ᱱᱤᱛᱚᱜ ᱟᱹᱰᱤ ᱥᱩᱨ ᱥᱟᱺᱜᱤᱧ ᱠᱷᱚᱱ ᱵᱷᱚᱠᱛᱚ ᱠᱚ ᱥᱚᱦᱚᱨ ᱥᱮᱴᱮᱨ ᱠᱟᱛᱮ ᱫᱟᱜ ᱠᱚ ᱫᱩᱞ ᱮᱫᱟ ᱟᱨ ᱵᱚᱸᱜᱟ ᱵᱩᱨᱩ ᱠᱚ ᱫᱮᱵᱟ ᱥᱮᱵᱟ ᱟᱠᱚ ᱠᱟᱱᱟ᱾ ᱟᱨ ᱚᱱᱟ ᱠᱚ ᱤᱫᱤ ᱠᱟᱛᱮ ᱜᱮ ᱩᱲᱤᱥᱥᱟ ᱠᱷᱚᱱ ᱡᱚᱜᱽᱫᱤᱥ ᱢᱩᱨᱢᱩ ᱪᱮᱫ ᱪᱤᱛᱟᱹᱨ ᱮ ᱥᱟᱵ ᱨᱟᱠᱟᱵ ᱟᱠᱟᱫᱟ, ᱫᱮᱞᱟᱝ ᱚᱱᱟ ᱨᱮᱱᱟᱜ ᱜᱮ ᱢᱤᱫ ᱡᱷᱚᱞᱚᱠ ᱵᱚᱱ ᱧᱮᱞ ᱞᱮᱜᱮ᱾ ᱥᱚᱛᱭᱚ ᱨᱟᱢ, ᱥᱚᱛᱭᱚ ᱨᱟᱢ, ᱥᱚᱛᱭᱚ ᱨᱟᱢ᱾ ᱥᱚᱛᱭᱚ ᱨᱟᱢ, ᱥᱚᱛᱭᱚ ᱨᱟᱢ, ᱥᱚᱛᱭᱚ ᱨᱟᱢ᱾ ᱟᱹᱞᱤᱧᱟᱜ ᱧᱩᱛᱩᱢ ᱦᱩᱭᱩᱜ ᱠᱟᱱᱟ ᱫᱟᱹᱠᱷᱤᱱ ᱢᱩᱨᱢᱩ᱾ ᱱᱚᱰᱮ ᱠᱟᱹᱢᱤ ᱦᱚᱨᱟ ᱪᱮᱫ ᱪᱮᱫ ᱠᱟᱹᱢᱤ ᱦᱚᱨᱟ ᱪᱮᱫ ᱠᱚ ᱦᱩᱭᱩᱜ ᱠᱟᱱᱟ, ᱢᱟ ᱞᱟᱹᱭ ᱵᱤᱱ᱾ ᱱᱚᱰᱮ ᱫᱚ ᱠᱟᱹᱢᱤ ᱦᱚᱨᱟ ᱠᱚᱫᱚ ᱦᱩᱭᱩᱜ ᱠᱟᱱᱟ ᱡᱮ ᱵᱟᱦᱟ, ᱠᱟᱭᱨᱟ, ᱤᱱᱟᱹᱜ ᱜᱮ ᱵᱚᱸᱜᱟ᱾ ᱪᱮᱫ ᱵᱚᱸᱜᱟ, ᱪᱮᱫ ᱫᱷᱚᱨᱚᱢ? ᱱᱚᱣᱟ ᱥᱟᱨᱱᱟ ᱫᱷᱚᱨᱚᱢ᱾ ᱱᱚᱣᱟ ᱢᱚᱱᱫᱤᱨ ᱠᱟᱱᱟ ᱥᱟᱨᱱᱟ᱾ ᱦᱳᱭ, ᱥᱟᱨᱱᱟ ᱢᱚᱱᱫᱤᱨ᱾ ᱥᱟᱨᱱᱟ ᱫᱷᱚᱨᱚᱢ ᱞᱟᱹᱜᱤᱫ ᱫᱚ ᱮᱱᱠᱷᱟᱱ ᱫᱟᱲᱮ ᱫᱟᱠᱟ ᱫᱚ ᱠᱟᱭᱨᱟ᱾ ᱠᱟᱭᱨᱟ᱾ ᱟᱨ ᱵᱟᱦᱟ᱾ ᱫᱷᱩᱯ᱾ ᱫᱷᱩᱯ᱾ ᱛᱤᱱᱟᱹᱜ ᱫᱤᱱ ᱦᱩᱭᱱᱟ ᱵᱟᱵᱟ ᱱᱚᱣᱟ? ᱟᱡᱠᱮ ᱦᱩᱭᱱᱟ 45 ᱵᱚᱪᱷᱚᱨ ᱜᱟᱱ ᱦᱩᱭᱮᱱᱟ᱾ 45 ᱵᱚᱪᱷᱚᱨ᱾ ᱪᱮᱫ ᱠᱚ ᱱᱚᱰᱮ ᱟᱹᱵᱤᱱᱟᱜ ᱧᱮᱞ ᱦᱤᱥᱟᱹᱵ ᱛᱮ ᱪᱮᱫ ᱠᱚ ᱥᱚᱛ ᱵᱤᱱ ᱧᱮᱞ ᱟᱠᱟᱫᱟ? ᱟᱹᱞᱤᱧ ᱰᱟᱹᱱ ᱡᱩᱜᱤᱱ ᱠᱷᱚᱱ ᱵᱤᱱ ᱩᱯᱠᱟᱹᱨ ᱟᱠᱟᱱᱟ? ᱰᱟᱹᱱ ᱡᱩᱜᱤᱱ ᱠᱚ ᱠᱚ ᱢᱮᱱ ᱠᱚᱣᱟ, ᱰᱟᱹᱱ ᱡᱩᱜᱤᱱ ᱵᱚᱸᱜᱟ ᱵᱩᱨᱩ ᱡᱮᱛᱮ ᱩᱱᱠᱩ ᱠᱚᱦᱚᱸ ᱪᱮᱫ ᱛᱮᱦᱚᱸ ᱵᱟᱠᱚ ᱥᱮᱴᱮᱡ ᱫᱟᱲᱮᱭᱟᱠᱚᱣᱟ᱾ ᱵᱩᱡᱷᱟᱹᱣ ᱠᱮᱫᱟ? ᱟᱨ ᱵᱤᱧ ᱵᱤᱥ, ᱥᱮᱛᱟ ᱵᱤᱥ, ᱚᱱᱟ ᱠᱚᱫᱚ ᱪᱮᱫ ᱛᱮᱦᱚᱸ ᱵᱟᱠᱚ ᱥᱮᱴᱮᱡᱟ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ? ᱦᱳᱭ᱾ ᱜᱟᱱᱥᱩ ᱢᱩᱨᱢᱩ᱾ ᱜᱟᱱᱥᱩ ᱢᱩᱨᱢᱩ᱾ ᱵᱟᱵᱟ ᱟᱹᱛᱩ ᱫᱚ? ᱱᱚᱵᱚᱠᱥᱟᱱᱯᱩᱨ᱾ ᱱᱚᱰᱮ ᱱᱟᱦᱟᱜ ᱪᱮᱫ ᱵᱚ ᱠᱟᱹᱢᱤ ᱦᱚᱨᱟᱭᱮᱫ ᱫᱚ, ᱱᱚᱣᱟ ᱠᱟᱹᱢᱤ ᱦᱚᱨᱟ ᱤᱫᱤ ᱠᱟᱛᱮ ᱞᱟᱹᱭ ᱵᱤᱱ᱾ ᱠᱟᱹᱢᱤ ᱦᱚᱨᱟ ᱫᱚ ᱫᱷᱚᱨᱚᱢ ᱰᱟᱦᱟᱨ, ᱢᱟᱨᱥᱟᱞ ᱰᱟᱦᱟᱨ᱾ ᱟᱵᱚᱣᱟᱜ ᱱᱤᱛᱤ ᱱᱤᱭᱚᱢ ᱦᱩᱭᱩᱜ ᱠᱟᱱᱟ, ᱧᱩᱛ ᱨᱮ ᱜᱩᱨᱤᱡ ᱫᱟᱜ ᱵᱚᱱ ᱤᱨᱪᱤᱭᱟ, ᱵᱮᱲᱟ ᱨᱟᱠᱟᱵ ᱡᱚᱠᱷᱟ ᱫᱚᱵᱚᱱ ᱛᱩᱨᱯᱤᱭᱟ, ᱟᱨ ᱥᱟᱯᱷᱟ ᱥᱩᱛᱩᱨ ᱠᱟᱛᱮ ᱟᱵᱚᱣᱟᱜ ᱫᱟᱠᱟ ᱩᱛᱩ ᱵᱚᱱ ᱠᱚᱨᱟᱣᱟ, ᱪᱩᱞᱦᱟᱹ ᱠᱚ ᱪᱷᱚᱸᱪ ᱵᱟᱲᱟ ᱠᱟᱛᱮ᱾ ᱡᱟᱦᱟᱸ ᱥᱮᱱ ᱵᱚᱱ ᱪᱟᱞᱟᱜᱼᱟ, ᱫᱷᱚᱨᱚᱢ ᱩᱭᱦᱟᱹᱨ ᱠᱟᱛᱮ ᱵᱚᱱ ᱪᱟᱞᱟᱜᱼᱟ᱾ ᱚᱠᱚᱭ ᱫᱷᱚᱨᱚᱢ ᱱᱟᱦᱟᱜ ᱱᱚᱣᱟ ᱫᱚ? ᱪᱮᱫ ᱫᱷᱚᱨᱚᱢ ᱨᱮᱭᱟᱜ ᱧᱩᱛᱩᱢ ᱪᱮᱫ? ᱫᱷᱚᱨᱚᱢᱟᱜ ᱧᱩᱛᱩᱢ ᱦᱩᱭᱩᱜ ᱠᱟᱱᱟ ᱥᱟᱨᱱᱟ ᱫᱷᱚᱨᱚᱢ᱾ ᱥᱟᱨᱱᱟ ᱫᱷᱚᱨᱚᱢ ᱧᱩᱛᱩᱢ ᱛᱮᱜᱮ ᱱᱚᱣᱟ ᱢᱚᱱᱫᱤᱨ ᱫᱚ ᱵᱮᱱᱟᱣ ᱟᱠᱟᱱᱟ᱾ ᱟᱫᱚ ᱟᱵᱚ ᱰᱟᱹᱱ ᱡᱩᱜᱤᱱ ᱵᱚᱸᱜᱟ ᱵᱩᱨᱩ ᱫᱚ ᱟᱞᱚᱯᱮ ᱵᱤᱥᱥᱟᱹᱥ ᱟᱠᱚᱣᱟ᱾ ᱱᱤᱱᱟᱹᱜ ᱯᱮ ᱢᱮᱱ ᱞᱮᱠᱷᱟᱱ ᱟᱯᱮ ᱰᱟᱹᱱ ᱥᱮᱸᱫᱽᱨᱟ ᱥᱮᱸᱫᱽᱨᱟ ᱛᱮ ᱨᱩᱣᱟᱹᱲ ᱯᱮ᱾ ᱟᱪᱪᱷᱟ᱾ ᱡᱚᱭ ᱫᱷᱚᱨᱚᱢ᱾ ᱚᱱᱟ ᱜᱮ᱾ ᱵᱟᱵᱟ, ᱟᱵᱚ ᱱᱚᱣᱟ ᱱᱟᱦᱟᱜ ᱥᱟᱨᱱᱟ ᱫᱷᱚᱨᱚᱢ ᱞᱟᱹᱜᱤᱫ ᱠᱷᱟᱱ ᱫᱚ ᱵᱚᱸᱜᱟ ᱵᱩᱨᱩ ᱫᱚ ᱪᱮᱫ ᱞᱮᱠᱟ, ᱪᱮᱫ ᱠᱚ ᱫᱟᱲᱮ ᱫᱟᱠᱟ ᱠᱚ ᱞᱟᱹᱭ? ᱱᱚᱣᱟ ᱫᱚ ᱯᱮᱭᱟ ᱠᱟᱭᱨᱟ ᱟᱨ ᱵᱟᱦᱟ᱾ ᱵᱟᱦᱟ ᱫᱚ ᱡᱟᱦᱟᱸ ᱜᱮ ᱢᱤᱫ ᱛᱷᱟᱹᱨᱤ ᱞᱟᱜᱟᱜ᱾ ᱚᱸᱰᱮ ᱠᱷᱚᱱ ᱛᱤᱱᱟᱹᱜ ᱮᱢ ᱢᱮᱱ ᱫᱟᱲᱮᱭᱟᱜ ᱠᱟᱱ ᱠᱟᱭᱨᱟ, ᱤᱱᱟᱹᱜ ᱫᱚᱢ ᱵᱚᱸᱜᱟ ᱫᱟᱲᱮᱭᱟᱜᱼᱟ᱾ ᱟᱫᱚ ᱠᱷᱟᱹᱞᱤ ᱯᱷᱚᱞ ᱜᱮ, ᱛᱚᱣᱟ ᱢᱟᱭᱟᱢ ᱫᱚ ᱵᱟᱝ᱾ ᱵᱟᱵᱟ, ᱛᱤᱱᱟᱹᱜ ᱥᱮᱨᱢᱟ ᱦᱩᱭᱱᱟ ᱱᱚᱰᱮ ᱢᱚᱱᱫᱤᱨ ᱵᱮᱱᱟᱣ ᱠᱟᱛᱮ ᱵᱚᱸᱜᱟ ᱵᱩᱨᱩ ᱦᱩᱭᱩᱜ ᱠᱟᱱᱟ? 78 ᱠᱷᱚᱱ ᱫᱚ ᱩᱠᱩ ᱪᱩᱠᱩ ᱦᱚᱲ ᱠᱚ ᱦᱮᱡ ᱵᱟᱲᱟᱭᱮᱱᱟ, ᱫᱩᱜ ᱠᱟᱛᱮ ᱠᱚ ᱨᱩᱣᱟᱹᱲ ᱵᱟᱲᱟᱭᱮᱱᱟ᱾ 78, 79 ᱠᱷᱚᱱ ᱫᱚ ᱟᱫᱚ ᱠᱚ ᱦᱮᱡ ᱮᱱᱟ ᱟᱹᱰᱤ ᱜᱟᱱ ᱜᱮ᱾ ᱟᱫᱚ ᱩᱱ ᱡᱚᱠᱷᱟ ᱫᱚ ᱵᱩᱥᱩᱵ ᱚᱲᱟᱜ ᱛᱟᱦᱮᱸ ᱠᱟᱱᱟ, ᱴᱷᱟᱹᱠᱩᱨ ᱢᱚᱱᱫᱤᱨ ᱫᱚ ᱵᱩᱥᱩᱵ ᱚᱲᱟᱜ, ᱯᱮᱭᱟ ᱢᱩᱨᱛᱤ ᱠᱚ ᱛᱟᱦᱮᱸ ᱠᱟᱱᱟ᱾ ᱩᱱᱠᱩ ᱢᱩᱨᱛᱤ ᱫᱟᱢ ᱧᱩᱛᱩᱢ ᱦᱩᱭᱩᱜ ᱠᱟᱱ ᱛᱟᱠᱚᱣᱟ ᱚᱛ ᱟᱭᱳ, ᱪᱟᱸᱫ ᱵᱟᱵᱟ, ᱠᱩᱪᱢᱚ ᱨᱟᱡᱟ᱾ ᱯᱮᱭᱟ ᱢᱩᱨᱛᱤᱭᱟᱜ ᱧᱩᱛᱩᱢ᱾ ᱯᱮᱭᱟ ᱢᱩᱨᱛᱤ᱾ ᱩᱱᱠᱩ ᱦᱩᱭᱩᱜ ᱠᱟᱱᱟ ᱠᱤᱱ ᱟᱵᱚ ᱥᱟᱨᱱᱟ ᱫᱷᱚᱨᱚᱢ ᱨᱮ ᱵᱚᱸᱜᱟ ᱵᱩᱨᱩ᱾ ᱟᱵᱚᱨᱮᱱ ᱜᱩᱨᱩ ᱵᱚᱥᱩᱱᱛᱟ᱾ ᱴᱷᱤᱠ᱾